ᱱᱩᱠᱤᱱ ᱫᱚᱠᱤᱱ ᱚᱠᱚᱭ ᱠᱟᱱᱟ? ᱠᱷᱟᱹᱞᱤ ᱵᱤᱨ ᱵᱷᱤᱛᱤᱨ ᱥᱮᱱ ᱜᱮᱠᱤᱱ ᱥᱚᱵᱚᱜ ᱵᱚᱞᱚᱱ ᱠᱟᱱ ᱫᱚ, ᱠᱟᱛᱷᱟ ᱪᱮᱫ? ᱟᱪᱪᱷᱟ, ᱟᱪᱪᱷᱟ, ᱱᱩᱠᱤᱱ ᱫᱚ ᱫᱩᱞᱟᱹᱲᱤᱭᱟᱹ ᱠᱟᱱᱟ ᱠᱤᱱ, ᱚᱱᱟ ᱠᱷᱟᱹᱛᱤᱨ ᱵᱤᱨ ᱵᱷᱤᱛᱤᱨ ᱫᱚᱠᱤᱱ ᱵᱚᱞᱚᱱ ᱠᱟᱱᱟ᱾ ᱱᱮᱛᱟᱨ ᱫᱩᱞᱟᱹᱲᱤᱭᱟᱹ ᱢᱟ ᱱᱚᱜᱼᱚᱭ ᱱᱚᱝᱠᱟ, I love you ᱢᱮᱱ ᱠᱟᱛᱮᱱ ᱵᱟᱨᱥᱤᱧ ᱦᱚᱸ ᱵᱟᱝ ᱪᱟᱞᱟᱣ ᱠᱟᱜᱼᱟ, ᱤᱧ ᱟᱢᱤᱧ ᱠᱩᱥᱤᱭᱟᱢ ᱠᱟᱱᱟ, ᱟᱢ ᱵᱮᱜᱚᱨ ᱵᱟᱹᱧ ᱵᱟᱧᱪᱟᱣ ᱫᱟᱲᱮᱭᱟᱜᱼᱟ, ᱱᱚᱜᱼᱚᱭ ᱱᱚᱝᱠᱟ ᱠᱚ ᱨᱚᱯᱚᱲᱟ᱾ ᱯᱮ ᱯᱩᱱ ᱫᱤᱱ ᱵᱟᱝ ᱦᱩᱭ ᱠᱚᱜᱼᱟ, ᱠᱷᱟᱹᱞᱤ ᱜᱟᱡᱟᱲ ᱠᱚᱜᱮ ᱠᱚ ᱯᱟᱱᱛᱮ ᱵᱟᱲᱟᱭᱟ᱾ ᱱᱩᱜᱼᱩ ᱱᱩᱝᱠᱩ ᱜᱮ ᱠᱷᱟᱹᱞᱤ ᱫᱩᱞᱟᱹᱲ ᱥᱟᱶᱛᱟ ᱠᱚᱢᱟ ᱠᱚ ᱵᱚᱠᱚᱞ ᱵᱚᱰᱮ ᱪᱟᱵᱟ ᱠᱟᱜᱼᱟ᱾ ᱪᱮᱫ ᱮᱢ ᱞᱟᱹᱭᱟ, ᱵᱮᱥ ᱵᱮᱥ ᱥᱟᱹᱜᱟᱹᱭ ᱠᱚᱠᱚ ᱥᱤᱬᱤᱡ ᱪᱟᱵᱟ ᱠᱮᱜᱼᱟ᱾ ᱥᱤᱬᱤᱡ ᱥᱟᱹᱜᱟᱹᱭ ᱪᱤᱠᱟᱹᱛᱮ ᱟᱹᱨᱩᱜᱼᱟ, ᱚᱱᱟ ᱫᱚ ᱵᱟᱠᱚ ᱩᱭᱦᱟᱹᱨᱮᱜᱼᱟ᱾ ᱠᱷᱟᱹᱞᱤ ᱥᱤᱬᱤᱡ ᱠᱟᱛᱮᱫ ᱠᱚ ᱜᱟᱥᱟᱣ ᱢᱟᱲᱟ ᱪᱟᱵᱟ ᱠᱮᱜᱼᱟ᱾ ᱢᱟᱥᱮ, ᱟᱯᱱᱟᱨ ᱰᱟᱝᱨᱤ ᱜᱩᱯᱤ ᱦᱚᱲ ᱧᱮᱞ ᱧᱮᱞ ᱛᱮ ᱵᱚᱦᱚᱜ ᱠᱷᱟᱨᱟᱯ ᱪᱟᱵᱟᱜ ᱛᱟᱢᱟ, ᱡᱟᱹᱯᱤᱫ ᱵᱟᱝ ᱦᱤᱡᱩᱜᱼᱟ᱾ ᱱᱩᱠᱤᱱ ᱧᱮᱞᱛᱮ ᱵᱟᱨᱥᱤᱧ ᱜᱟᱱ ᱱᱩᱠᱤᱱᱟᱜ ᱠᱟᱛᱷᱟᱧ ᱩᱭᱦᱟᱹᱨᱟ᱾ ᱪᱮᱫ ᱠᱤᱱ ᱪᱤᱠᱟᱹᱭᱮᱫᱼᱟ ᱵᱤᱨ ᱵᱷᱤᱛᱤᱨ ᱨᱮ? ᱪᱮᱫᱟᱜ ᱠᱤᱱ ᱵᱚᱞᱚᱭᱮᱱᱟ? ᱛᱤᱱ ᱨᱮᱠᱤᱱ ᱩᱰᱩᱠᱚᱜᱼᱟ? ᱚᱠᱟ ᱠᱷᱚᱱ ᱠᱤᱱ ᱦᱮᱡ ᱞᱮᱱᱟ? ᱧᱩᱛᱩᱢ ᱛᱟᱹᱠᱤᱱ ᱪᱮᱫ? ᱥᱟᱹᱜᱟᱹᱭ ᱨᱮ ᱪᱤᱞᱤ ᱠᱤᱱ ᱦᱩᱭᱩᱜᱼᱟ? ᱱᱚᱜᱼᱚᱭ ᱱᱚᱝᱠᱟᱱ ᱠᱟᱛᱷᱟ ᱠᱚ ᱩᱭᱦᱟᱹᱨ ᱞᱮᱠᱷᱟᱱ ᱢᱟ ᱠᱷᱟᱹᱞᱤ ᱠᱚᱲᱟᱢ ᱫᱷᱟᱠ ᱫᱷᱟᱠᱚᱜ ᱛᱤᱧᱟ᱾ ᱡᱟᱦᱟᱸ ᱟᱠᱟᱱ ᱜᱮ, ᱟᱯᱱᱟᱨᱟᱜ ᱫᱚ ᱪᱮᱫ? ᱦᱟᱯᱮ, ᱰᱟᱝᱨᱤᱧ ᱧᱮᱞ ᱟᱠᱟᱫᱟ᱾ ᱜᱷᱩᱨ ᱢᱮ! ᱜᱷᱩᱨ! ᱮ ᱜᱮᱸᱫᱟ᱾ ᱦᱚᱸ᱾ ᱢᱟ, ᱛᱮᱦᱮᱧ ᱫᱚ ᱤᱱᱠᱟᱹ ᱜᱮ, ᱦᱮᱸ? ᱤᱱᱠᱟᱹ ᱜᱮ? ᱦᱳᱭ᱾ ᱦᱚᱸ, ᱦᱚᱸ, ᱦᱚᱸ᱾ ᱪᱟᱞᱟᱜ ᱠᱟᱹᱱᱟᱹᱧ ᱛᱚᱵᱮ, ᱦᱚᱸ᱾ ᱦᱚᱸ᱾ ᱞᱩᱸᱫᱽᱨᱤ, ᱞᱩᱸᱫᱽᱨᱤ, ᱟᱸᱡᱚᱢ, ᱦᱮᱸ? ᱟᱸᱡᱚᱢ, ᱟᱸᱡᱚᱢ, ᱟᱸᱡᱚᱢ᱾ ᱪᱮᱫ? ᱜᱟᱯᱟ ᱫᱚ ᱪᱮᱫ ᱠᱚᱢ ᱪᱤᱠᱟᱹᱭ ᱛᱮ? ᱜᱟᱯᱟ? ᱦᱳᱭ᱾ ᱪᱮᱫ ᱠᱚ ᱠᱟᱹᱢᱤ ᱢᱮᱱᱟᱜᱼᱟ ᱤᱱᱟᱹ ᱠᱚ? ᱪᱮᱫ ᱠᱟᱹᱢᱤ ᱢᱮᱱᱟᱜᱼᱟ? ᱚᱲᱟᱜ ᱨᱮ ᱡᱟᱦᱟᱱᱟᱜ ᱠᱟᱹᱢᱤ ᱠᱚ ᱛᱟᱦᱮᱸ ᱠᱚᱜᱼᱟ᱾ ᱚ, ᱵᱟᱠᱷᱟᱱ ᱜᱟᱯᱟᱢ ᱦᱮᱡ ᱠᱚᱜ ᱠᱷᱟᱱ ᱫᱚ ᱵᱟᱭ ᱜᱟᱱ ᱠᱚᱜᱼᱟ? ᱟᱨᱦᱚᱸ ᱜᱟᱯᱟ? ᱦᱳᱭ᱾ ᱛᱮᱦᱮᱧ ᱤᱧ ᱟᱨᱦᱚᱸ ᱜᱟᱯᱟᱧ ᱦᱤᱡᱩᱜᱼᱟ᱾ ᱟᱫᱚ ᱛᱮᱦᱮᱧ ᱢᱟ ᱱᱚᱜᱼᱚ ᱱᱚᱝᱠᱟ ᱟᱛᱨᱟ ᱢᱟᱛᱨᱟ ᱞᱟᱝ ᱫᱩᱞᱟᱹᱲ ᱵᱟᱲᱟ ᱠᱮᱜᱼᱟ᱾ ᱩᱱᱠᱩ ᱦᱟᱹᱛᱤ ᱵᱚᱛᱚᱨ ᱠᱷᱟᱹᱛᱤᱨ ᱯᱨᱟ᱾ ᱦᱟᱹᱛᱤᱢ ᱵᱚᱛᱚᱨ ᱟᱠᱚ ᱠᱟᱱᱟ? ᱦᱳᱭ ᱯᱨᱟ᱾ ᱟᱢ ᱫᱚ ᱫᱚᱢᱮᱢ ᱵᱚᱛᱚᱨ ᱟᱠᱚ᱾ ᱟᱹᱰᱤ ᱫᱚᱢᱮᱧ ᱵᱚᱛᱚᱨ ᱫᱟ᱾ ᱟᱹᱰᱤ ᱫᱚᱢᱮ᱾ ᱥᱟᱹᱨᱤ? ᱦᱚᱸ᱾ ᱚ ᱦᱚᱸ᱾ ᱟᱪᱪᱷᱟ, ᱴᱷᱤᱠ ᱜᱮᱭᱟ ᱛᱚᱵᱮ᱾ ᱜᱟᱯᱟᱧ ᱦᱤᱡᱩᱜᱼᱟ᱾ ᱜᱟᱯᱟ? ᱜᱟᱯᱟ ᱱᱤᱦᱟᱹᱛ ᱦᱤᱡᱩᱜ ᱢᱮ ᱱᱟᱜ ᱦᱚᱸ᱾ ᱦᱳᱭ᱾ ᱦᱚᱸ, ᱴᱷᱤᱠ ᱜᱮᱭᱟ᱾ ᱢᱟ ᱛᱚᱵᱮ᱾ Oh no! ᱵᱟᱭ ᱵᱟᱭ᱾ ᱜᱟᱯᱟᱢ ᱦᱤᱡᱩᱜᱼᱟ? ᱦᱳᱭ᱾ ᱮᱭ! Oh no! Hello. Hello, hello. ᱨᱟᱠᱟᱵ ᱤᱧ ᱥᱮ᱾ ᱟᱫᱚ ᱦᱤᱲᱤᱧ ᱢᱮ᱾ ᱟᱹᱰᱤ ᱢᱟᱨᱟᱝ ᱦᱚᱲ ᱠᱟᱱ᱾ ᱦᱚᱲ᱾ ᱚᱠᱟᱛᱮᱢ ᱪᱟᱞᱟᱣ ᱞᱮᱱᱟ? ᱚᱱᱟ ᱵᱤᱨ ᱥᱮᱱ᱾ ᱵᱤᱨ ᱥᱮᱱᱮᱢ ᱪᱟᱞᱟᱣ ᱞᱮᱱᱟ? ᱦᱳᱭ᱾ ᱦᱮᱸ? ᱦᱳᱭ᱾ ᱚᱠᱟᱛᱮᱢ ᱥᱮᱱ ᱞᱮᱱᱟ? ᱵᱤᱨ ᱥᱮᱱ᱾ ᱵᱤᱨ ᱥᱮᱱᱮᱢ ᱥᱮᱱᱚᱜ ᱠᱟᱱᱟ, ᱥᱟᱶᱨᱮ ᱟᱨᱦᱚᱸ ᱠᱩᱲᱤᱢ ᱤᱫᱤᱭᱮ ᱠᱟᱱᱟ, ᱵᱚᱛᱚᱨ ᱵᱟᱹᱱᱩᱜᱼᱟ, ᱞᱟᱡᱟᱣ ᱥᱚᱨᱚᱢ ᱵᱟᱹᱱᱩᱜ, ᱪᱮᱫ ᱦᱚᱸ ᱵᱟᱹᱱᱩᱜ, ᱡᱚᱛᱚᱱᱟᱜ ᱭᱟᱯᱮ ᱡᱚᱢ ᱪᱟᱵᱟ ᱠᱮᱫ ᱫᱚ᱾ ᱪᱮᱫ ᱤᱧ ᱞᱟᱹᱭᱟ ᱢᱟᱥᱮ, ᱵᱤᱨ ᱨᱮ ᱦᱟᱹᱛᱤ ᱢᱮᱱᱟᱜ ᱠᱚᱣᱟ, ᱵᱟᱢ ᱵᱚᱛᱚᱨ ᱟᱠᱚ ᱠᱟᱱᱟ? ᱦᱟᱹᱛᱤ ᱢᱮᱱᱟᱜ ᱠᱚᱣᱟ? ᱛᱚᱵᱮ? ᱦᱮᱸ? ᱵᱚᱛᱚᱨ ᱢᱟᱧ ᱵᱚᱛᱚᱨ ᱜᱤᱧ ᱵᱩᱡᱷᱟᱹᱣᱮᱫ ᱠᱟᱱᱟ᱾ ᱵᱤᱨ ᱨᱮ ᱡᱩᱫᱤᱢ ᱵᱚᱛᱚᱨᱚᱜ ᱠᱟᱱᱟ, ᱵᱟᱦᱨᱮ ᱥᱮᱱᱮᱢ ᱚᱰᱚᱠᱚᱜ ᱠᱟᱱᱟ, ᱵᱟᱦᱨᱮ ᱨᱮ ᱤᱧ ᱴᱷᱮᱸᱜᱟ ᱥᱟᱵ ᱠᱟᱛᱮ ᱤᱧ ᱫᱩᱲᱩᱵ ᱠᱟᱱᱟ, ᱤᱧ ᱦᱚᱸ ᱵᱟᱢ ᱵᱚᱛᱚᱨ᱾ ᱟᱢ ᱫᱚ ᱟᱫᱚ ᱪᱮᱫᱟᱜ ᱤᱧ ᱵᱚᱛᱚᱨᱟᱢ? ᱤᱧ ᱵᱟᱢ ᱵᱚᱛᱚᱨᱤᱧ? ᱦᱳᱭ᱾ ᱪᱮᱫᱟᱜ? ᱟᱫᱚ ᱟᱢ ᱫᱚᱢ ᱦᱚᱲ ᱠᱟᱱ ᱫᱚ᱾ ᱭᱟ, ᱦᱚᱲ ᱠᱟᱹᱱᱟᱹᱧ, ᱱᱤᱛᱤᱧ ᱫᱟᱞ ᱫᱟᱲᱮᱭᱟᱢᱟ ᱱᱚᱣᱟ ᱴᱷᱮᱸᱜᱟ ᱛᱮ᱾ ᱪᱮᱫᱟᱜ ᱮᱢ ᱫᱟᱞᱤᱧᱟ? ᱵᱟᱹᱧ ᱫᱟᱞ ᱢᱮᱭᱟ᱾ ᱪᱮᱫᱟᱜ? ᱟᱢ ᱢᱤᱫᱴᱟᱝ ᱠᱩᱲᱤ ᱤᱫᱤ ᱠᱟᱛᱮ ᱵᱤᱨ ᱵᱷᱤᱛᱨᱤᱢ ᱵᱚᱞᱚ ᱟᱠᱟᱱᱟ, ᱵᱟᱹᱜᱤᱭᱟᱢᱟᱹᱧ? ᱚᱱᱟ ᱠᱷᱟᱹᱛᱤᱨᱮᱢ ᱫᱟᱞᱤᱧᱟ? ᱦᱳᱭ᱾ ᱟᱫᱚ ᱤᱫᱤ ᱠᱟᱛᱮ ᱫᱚ ᱵᱟᱠᱚ ᱵᱚᱞᱚᱱ ᱛᱮ? ᱪᱤᱠᱟᱹᱛᱤᱧ ᱵᱩᱡᱷᱟᱹᱣ ᱦᱚᱪᱚ ᱢᱮᱭᱟ? ᱱᱮᱛᱟᱨ ᱱᱚᱜᱼᱚᱭ ᱱᱚᱝᱠᱟ ᱥᱮ ᱱᱟᱦᱟᱜ ᱡᱩᱜᱽ ᱠᱚᱲᱟ, ᱟᱯᱮ ᱛᱤᱱᱟᱹᱜ ᱯᱮ ᱩᱵ ᱢᱟᱢ ᱫᱚᱦᱚ ᱠᱟᱜᱼᱟ, ᱤᱭᱟᱹ ᱞᱮᱠᱟ, ᱧᱮᱞ ᱢᱮ, ᱨᱟᱪᱟᱜ ᱛᱚᱯᱟᱜ ᱜᱚᱫ ᱠᱟᱜ ᱛᱟᱢᱟ ᱞᱟᱝ, ᱫᱮᱭᱟ ᱥᱮᱞᱤᱧ ᱪᱚᱨᱟᱜᱼᱟ, ᱚᱱᱟ ᱠᱮᱨᱳᱥᱤᱱᱤᱧ ᱫᱩᱞᱟᱜ ᱛᱤᱧ ᱟᱛᱟᱨ ᱜᱚᱫ ᱠᱟᱜᱼᱟ, ᱯᱩᱴᱨᱩ ᱠᱟᱛᱮ ᱚᱲᱟᱜ ᱮᱢ ᱥᱮᱱᱚᱜᱼᱟ, ᱵᱟᱲᱟᱭᱟᱢ? ᱵᱩᱡᱷᱟᱹᱜ ᱜᱮ ᱵᱟᱯᱮ ᱵᱩᱡᱷᱟᱹᱜ ᱠᱟᱱᱟ ᱱᱮᱛᱟᱨ ᱠᱚᱲᱟ ᱢᱟ ᱱᱚᱜᱼᱚ ᱱᱚᱝᱠᱟ, ᱠᱷᱟᱹᱞᱤ ᱵᱟᱨᱥᱤᱧ ᱜᱟᱱ ᱦᱩᱭᱱᱟ, ᱛᱤᱥ ᱮ I love you ᱢᱮᱛᱟᱭ ᱠᱟᱱᱟ? 4 ᱫᱤᱱ ᱦᱩᱭᱱᱟ᱾ 4 ᱫᱤᱱ? 4 ᱫᱤᱱ ᱦᱩᱭᱱᱟ, ᱵᱤᱨ ᱛᱮᱢ ᱟᱹᱜᱩ ᱠᱮᱫᱮᱭᱟ᱾ 4 ᱫᱤᱱ ᱫᱩᱞᱟᱹᱲ ᱛᱮᱜᱮ ᱵᱤᱨᱮᱢ ᱥᱮᱴᱮᱨ ᱠᱮᱫᱮᱭᱟ ᱡᱚᱠᱷᱚᱱ, ᱟᱨ 5 ᱫᱤᱱ ᱫᱩᱞᱟᱹᱲ ᱛᱮᱫᱚ ᱦᱟᱱᱮ ᱰᱩᱝᱨᱤ ᱥᱮᱱ᱾ 6 ᱫᱤᱱ ᱛᱮᱢᱟ ᱦᱳᱴᱮᱞᱮᱢ, ᱳᱭᱳ ᱨᱩᱢᱮᱢ ᱵᱩᱠ ᱠᱮᱭᱟ᱾ ᱵᱟᱹᱧ ᱴᱷᱤᱠᱟᱹᱭᱮᱫ ᱢᱮᱭᱟ᱾ ᱪᱮᱫ ᱤᱧ ᱞᱟᱹᱭᱟ? ᱟᱯᱮ ᱠᱷᱟᱹᱞᱤ ᱫᱩᱞᱟᱹᱲ ᱵᱟᱠᱷᱨᱟ ᱜᱮᱯᱮ ᱡᱟᱱᱟᱢ ᱟᱠᱟᱱᱟ ᱥᱮ ᱪᱮᱫ ᱭᱟ? ᱫᱩᱞᱟᱹᱲ ᱠᱷᱟᱹᱛᱤᱨ ᱜᱮᱯᱮ ᱦᱮᱡ ᱟᱠᱟᱱᱟ, ᱚᱱᱟ ᱠᱷᱟᱹᱛᱤᱨ ᱩᱵ ᱮᱢ ᱫᱚᱦᱚ ᱠᱟᱜ ᱛᱮᱢ ᱥᱴᱟᱭᱤᱞᱮᱜᱼᱟ ᱵᱟ? ᱦᱮᱸ? ᱵᱟ? ᱵᱟᱝ, ᱱᱚᱣᱟᱧ ᱫᱚᱦᱚ ᱜᱤᱧ ᱫᱚᱦᱚ ᱟᱠᱟᱫᱼᱟ᱾ ᱟᱯᱮ ᱧᱮᱞᱛᱮ ᱱᱚᱣᱟ ᱥᱟᱶᱛᱟ ᱨᱮᱱ ᱠᱟᱹᱴᱤᱡ ᱠᱟᱹᱴᱤᱡ ᱜᱤᱫᱽᱨᱟᱹ ᱠᱚᱠᱚ ᱠᱷᱟᱨᱟᱯ ᱪᱟᱵᱟᱭᱮᱱᱟ᱾ ᱦᱮᱸ? ᱮ ᱵᱚᱭᱦᱟ, ᱦᱮᱸ᱾ ᱤᱱᱠᱟᱹ ᱜᱮ ᱨᱚᱦᱮᱫ ᱤᱧ ᱢᱮ, ᱦᱮᱸ᱾ ᱫᱟᱜ ᱠᱚ ᱛᱮᱛᱟᱝ ᱤᱧ ᱠᱟᱱᱟ᱾ ᱫᱟᱜ ᱛᱮᱛᱟᱝ ᱜᱮ? ᱦᱳᱭ᱾ ᱦᱮᱸ, ᱨᱚᱦᱮᱫ ᱛᱮ ᱛᱮᱛᱟᱝ ᱮᱫ ᱢᱮᱭᱟ ᱥᱮ ᱢᱟᱲᱟᱝ ᱠᱷᱚᱡ ᱛᱮᱛᱟᱝ ᱞᱮᱫ? ᱵᱟᱝᱟ, ᱢᱟᱲᱟᱝ ᱠᱷᱚᱡ ᱜᱮ᱾ ᱢᱟᱲᱟᱝ ᱠᱷᱚᱡ ᱜᱮ? ᱦᱳᱭ, ᱱᱚᱛᱮ ᱦᱟᱹᱛᱤ ᱵᱚᱛᱚᱨ, ᱟᱢᱟᱜ ᱨᱚᱦᱮᱫ ᱵᱚᱛᱚᱨ᱾ ᱟᱪᱪᱷᱟ, ᱵᱟᱱᱟᱨ ᱢᱮᱥᱟ ᱮᱱᱠᱷᱟᱱ ᱛᱟᱹᱦᱩ ᱛᱮᱛᱟᱝ ᱠᱮᱫ ᱢᱮᱭᱟ᱾ ᱟᱨᱦᱚᱸ ᱛᱮᱛᱟᱝ ᱠᱤᱫᱤᱧ᱾ ᱛᱮᱛᱟᱝ ᱛᱮ ᱵᱟᱢ ᱜᱩᱡᱩᱜ ᱠᱟᱱᱟ, ᱵᱟᱢ ᱛᱚᱦᱚᱫᱚᱜ ᱠᱟᱱᱟ ᱱᱚᱸᱰᱮ ᱜᱮ, ᱵᱚᱦᱚᱜ ᱠᱚ ᱵᱟᱝ ᱜᱮᱡᱮᱨᱚᱜ ᱠᱟᱱ ᱛᱟᱢᱟ, ᱱᱚᱸᱰᱮ ᱜᱮ ᱜᱩᱡᱩᱜ ᱢᱮᱥᱮ, ᱠᱚᱞ ᱠᱩᱞᱤᱭᱟᱹᱧ ᱛᱤᱸᱜᱩ᱾ ᱠᱤᱨᱤ, ᱩᱠᱩᱨᱤ, ᱩᱠᱩᱨᱤ, ᱪᱤᱞᱤ? ᱟᱯᱮ ᱥᱮ ᱱᱚᱰᱮ ᱤᱧ ᱦᱚᱸ ᱚᱱᱠᱟ ᱜᱤᱧ ᱟᱸᱡᱚᱢᱮᱫ᱾ ᱤᱧ ᱜᱮ, ᱤᱧ ᱜᱮ᱾ ᱦᱳᱭ, ᱤᱧ ᱜᱮ᱾ ᱵᱚᱭᱦᱟ, ᱛᱮᱦᱮᱧ ᱦᱚᱸ ᱟᱫᱚ ᱱᱚᱝᱠᱟ ᱦᱩᱠᱟᱹ ᱜᱮᱢ ᱩᱰᱩᱠᱮᱱ? ᱭᱟ, ᱦᱩᱠᱟᱹ ᱫᱚ ᱵᱟᱹᱧ ᱩᱰᱩᱠᱚᱜ ᱠᱟᱱᱟ, ᱤᱧᱤᱧ ᱧᱮᱞ ᱧᱟᱢ ᱠᱮᱫ ᱵᱤᱱ ᱛᱮᱧ ᱦᱚᱦᱚᱣᱟᱫ ᱵᱤᱱᱟ, ᱵᱩᱡᱷᱟᱹᱣ᱾ ᱚᱦᱚ᱾ ᱚᱠᱟ ᱥᱮᱱ ᱫᱤᱱ ᱦᱤᱞᱳᱜ ᱜᱮ ᱟᱹᱵᱤᱱ ᱢᱟᱵᱤᱱ ᱥᱮᱱᱚᱜ ᱠᱟᱱ ᱛᱟᱦᱮᱸᱫ, ᱠᱟᱛᱷᱟ ᱪᱮᱫ? ᱠᱟᱛᱷᱟ ᱫᱚ ᱪᱮᱫ ᱦᱚᱸ ᱵᱟᱝᱟ, ᱟᱫᱚᱞᱤᱧ ᱪᱟᱞᱟᱜ ᱠᱟᱱ ᱛᱟᱦᱮᱸᱫ᱾ ᱟᱨᱦᱚᱸ ᱛᱮᱦᱮᱧ ᱦᱚᱸ? ᱦᱳᱭ᱾ ᱰᱤᱭᱩᱴᱤ ᱨᱮᱜᱮ? ᱰᱤᱭᱩᱴᱤ ᱨᱮ᱾ ᱭᱟ, ᱟᱢ ᱫᱚ ᱰᱤᱭᱩᱴᱤ ᱜᱮ, ᱫᱤᱱ ᱦᱤᱞᱳᱜ ᱜᱮ ᱰᱤᱭᱩᱴᱤ᱾ ᱦᱳᱭ ᱯᱟᱨᱟ᱾ ᱦᱮᱸ? ᱟᱨ ᱪᱮᱫ ᱦᱚᱸ ᱮᱴᱟᱜ ᱠᱟᱹᱢᱤ ᱫᱚ ᱵᱟᱹᱱᱩᱜ? ᱠᱟᱹᱢᱤ ᱫᱚ ᱛᱟᱦᱮᱸ ᱫᱚ ᱛᱟᱦᱮᱸ ᱞᱮᱱᱟ, ᱟᱫᱚ ᱥᱮᱛᱟᱜ ᱨᱮ ᱪᱟᱵᱟᱭᱮᱱ ᱠᱷᱟᱱ ᱟᱫᱚ ᱱᱚᱣᱟ ᱰᱤᱭᱩᱴᱤ ᱯᱟᱹᱨᱤ᱾ ᱟᱪᱪᱷᱟ, ᱟᱪᱪᱷᱟ᱾ ᱢᱤᱫᱴᱟᱝ ᱠᱟᱹᱢᱤ ᱢᱮ᱾ ᱦᱚᱸ᱾ ᱦᱮᱸ? ᱪᱮᱫ? ᱩᱱᱟᱹᱜ ᱨᱤᱠᱥ ᱟᱞᱚᱢ ᱦᱟᱛᱟᱣᱟ᱾ ᱦᱚᱸ᱾ ᱦᱟᱹᱛᱤ ᱵᱚᱛᱚᱨ ᱢᱮᱱᱟᱜᱼᱟ ᱵᱤᱨ ᱨᱮ᱾ ᱟᱹᱰᱤ ᱜᱟᱱ᱾ ᱟᱹᱰᱤ ᱜᱟᱱ᱾ ᱟᱹᱰᱤ ᱜᱟᱱ᱾ ᱦᱮᱸ? ᱵᱤᱨ ᱨᱮ ᱦᱟᱹᱛᱤ ᱵᱚᱛᱚᱨ, ᱵᱟᱦᱨᱮ ᱨᱮ ᱦᱚᱲ ᱵᱚᱛᱚᱨ᱾ ᱛᱟᱞᱟ ᱴᱟᱺᱰᱤ ᱨᱮ ᱢᱮᱨᱚᱢ ᱰᱟᱝᱨᱤ ᱵᱚᱛᱚᱨ᱾ ᱚᱱᱟ ᱜᱮᱛᱚ᱾ ᱥᱟᱹᱨᱤ ᱥᱮ ᱵᱟᱝ? ᱚᱠᱚᱭ ᱥᱚᱸᱰᱮ ᱦᱮᱡ ᱠᱟᱛᱮ ᱛᱟᱭᱚᱢ ᱠᱷᱚᱱᱮ ᱦᱩᱴᱤᱡ ᱜᱚᱫ ᱠᱟᱢᱟᱭ, ᱵᱟᱢ ᱴᱷᱤᱠᱟᱹ ᱫᱟᱲᱮᱭᱟᱜᱼᱟ, ᱢᱟᱭᱟᱢ ᱜᱮᱢ ᱩᱞᱟᱹᱭᱟ᱾ ᱯᱟᱹᱪᱷᱞᱟᱹ ᱨᱮ ᱦᱩᱴᱤᱡ ᱫᱚ ᱢᱟᱭᱟᱢ ᱜᱮᱧ ᱩᱞᱟᱹᱭᱟ᱾ ᱟᱨ ᱟᱢ ᱠᱩᱲᱤ ᱦᱚᱧ ᱢᱮᱛᱟᱢ ᱠᱟᱱᱟ, ᱟᱢ ᱠᱩᱲᱤ ᱦᱚᱧ ᱢᱮᱛᱟᱢ ᱠᱟᱱᱟ, ᱥᱟᱵᱫᱷᱟᱱ, ᱦᱚᱨᱛᱮ ᱛᱟᱲᱟᱢ ᱡᱚᱠᱷᱟ ᱛᱚᱦᱚᱫᱚᱜ ᱟᱢ, ᱛᱟᱵᱮᱨ ᱛᱮᱢ ᱵᱷᱤᱸᱫᱟᱹᱲᱚᱜᱼᱟ᱾ ᱱᱚᱜᱼᱚᱭ ᱡᱮ ᱢᱟᱲᱟᱝ ᱨᱮ ᱰᱟᱴᱟ ᱵᱟᱹᱱᱩᱜ ᱛᱟᱢᱟ, ᱚᱱᱟ ᱰᱟᱴᱟ ᱯᱩᱨᱟᱹ ᱧᱩᱨ ᱩᱛᱟᱹᱨᱚᱜᱼᱟ᱾ ᱡᱤᱵᱚᱱ ᱥᱟᱨᱟ ᱵᱩᱰᱷᱤ ᱫᱷᱟᱹᱵᱤᱡ ᱱᱚᱜᱼᱚ ᱱᱚᱝᱠᱟ ᱛᱟᱠᱚᱵ ᱛᱟᱠᱚᱵ ᱠᱟᱛᱮ ᱮᱢ ᱡᱚᱢᱟ ᱡᱤ᱾ ᱵᱟᱢ ᱡᱚᱢ ᱫᱟᱲᱮᱭᱟᱜᱼᱟ᱾ ᱦᱮᱲᱮᱢᱮᱢ ᱵᱩᱡᱷᱟᱹᱣᱟ, ᱦᱮᱲᱮᱢ ᱵᱟᱢ ᱵᱩᱡᱷᱟᱹᱣᱟ᱾ ᱚᱱᱠᱟ ᱨᱟᱹᱯᱩᱫᱚᱜ ᱜᱮ᱾ ᱟᱫᱚ ᱪᱮᱫ ᱪᱤᱠᱟᱹ ᱦᱩᱭᱩᱜᱼᱟ ᱚᱱᱟ? ᱪᱮᱫ ᱪᱤᱠᱟᱹ ᱦᱩᱭᱩᱜᱼᱟ ᱚᱱᱟ ᱨᱮᱱᱟᱜ ᱢᱤᱫᱴᱮᱱ ᱠᱟᱛᱷᱟᱧ ᱞᱟᱹᱭᱟᱢ ᱠᱟᱱᱟ, ᱦᱮᱸ? ᱠᱟᱛᱷᱟ ᱟᱸᱡᱚᱢ ᱢᱮ᱾ ᱟᱸᱡᱚᱢᱮᱜᱼᱟ? ᱯᱩᱭᱥᱟᱹ ᱤᱢᱟᱹᱧ ᱢᱮ᱾ ᱯᱩᱭᱥᱟᱹ? ᱦᱳᱭ᱾ ᱛᱤᱱᱟᱹᱝ? ᱛᱤᱱᱟᱹᱝ ᱵᱟ? ᱦᱳᱭ᱾ ᱭᱟ, ᱢᱤᱫᱴᱮᱡ ᱡᱟᱭᱜᱟᱧ ᱮᱢᱟᱢᱟ᱾ ᱡᱟᱭᱜᱟ? ᱢᱤᱫᱴᱮᱡ ᱨᱟᱹᱯᱩᱫ ᱚᱲᱟᱜ ᱤᱧ ᱫᱮᱠᱷᱟᱣᱟᱢᱟ᱾ ᱟᱨᱤᱧ ᱦᱚᱨᱦᱚ ᱢᱮᱭᱟ᱾ ᱦᱩᱭᱱᱟ? ᱦᱚᱸ᱾ ᱟᱨ ᱱᱚᱝᱠᱟᱱ ᱥᱤᱠᱩᱨᱤᱴᱤ ᱟᱨ ᱪᱮᱫ ᱦᱚᱸ? ᱚᱱᱟ ᱢᱟ ᱠᱟᱛᱷᱟ ᱜᱮ᱾ ᱟᱫᱚ ᱛᱤᱱᱟᱹᱜ ᱚᱱᱟ ᱜᱚᱱᱚᱝ ᱠᱚᱜᱮᱢ ᱤᱫᱤᱭᱟ ᱟᱫᱚ? ᱜᱚᱱᱚᱝ? ᱦᱳᱭ᱾ ᱫᱩᱞᱟᱹᱲᱤᱭᱟᱹ ᱵᱟᱠᱷᱨᱟ ᱫᱚ ᱜᱚᱱᱚᱝ ᱫᱚ ᱞᱟᱜᱟᱜ ᱜᱮᱭᱟ᱾ ᱦᱳᱭ, ᱮᱱᱛᱮ ᱨᱮᱦᱚᱸ 5000᱾ ᱮ ᱜᱚ, ᱦᱮᱸ? ᱱᱚᱰᱮ ᱫᱚ ᱪᱮᱫ ᱮᱢ ᱪᱤᱠᱟᱹᱭᱮᱫᱼᱟ? ᱱᱚᱰᱮ ᱵᱟ? ᱦᱳᱭ᱾ ᱱᱚᱰᱮ ᱵᱟ? ᱦᱮᱸ? ᱱᱩᱠᱩ ᱰᱟᱹᱝᱨᱤ ᱠᱚᱧ ᱠᱚᱭᱚᱜ ᱵᱟᱲᱟ ᱟᱠᱚ ᱠᱟᱱᱟ᱾ ᱰᱟᱹᱝᱨᱤ ᱠᱚᱢ ᱠᱚᱭᱚᱜ ᱟᱠᱚ ᱠᱟᱱᱟ? ᱦᱳᱭ, ᱦᱳᱭ, ᱦᱳᱭ᱾ ᱱᱩᱠᱩ ᱫᱚ ᱪᱮᱫ ᱞᱮᱠᱟ ᱟᱫᱚᱜ ᱠᱟᱱᱟ? ᱱᱩᱠᱩ ᱢᱟ ᱛᱚᱞ ᱟᱠᱟᱱ ᱠᱚ᱾ ᱛᱚᱞ ᱟᱠᱟᱱᱟ ᱠᱚ᱾ ᱦᱮᱸ? ᱛᱚᱞ ᱟᱠᱟᱱᱟ ᱠᱚ, ᱟᱫᱚ ᱚᱠᱚᱭ ᱠᱚ ᱡᱩᱫᱤ ᱛᱚᱞ ᱠᱚ ᱛᱚᱯᱟᱜᱟ? ᱚᱱᱟ ᱛᱚ ᱚᱱᱟ ᱟᱹᱰᱤ ᱢᱩᱥᱠᱤᱞ ᱵᱮᱯᱟᱨ, ᱚᱱᱟ ᱠᱷᱟᱹᱛᱤᱨ ᱱᱚᱰᱮᱧ ᱛᱤᱸᱜᱩ ᱟᱠᱟᱱᱟ᱾ ᱪᱤᱞᱤ ᱟᱢ ᱫᱚ ᱚᱠᱟ ᱥᱮᱱ? ᱤᱧ ᱫᱚ ᱱᱚᱣᱟ ᱨᱟᱹᱯᱩᱫᱚᱜ ᱠᱟᱱ ᱦᱟᱥᱟᱧ ᱤᱫᱤ᱾ ᱦᱟᱥᱟ? ᱦᱳᱭ᱾ ᱮ ᱜᱚ, ᱚᱱᱟ ᱵᱷᱩᱞ ᱟᱞᱚᱢ ᱠᱟᱹᱢᱤᱭᱟ᱾ ᱚᱱᱟ ᱵᱷᱩᱞ ᱟᱞᱚᱢ ᱠᱟᱹᱢᱤᱭᱟ, ᱦᱟᱥᱟ ᱫᱚ ᱜᱟᱯᱟ ᱤᱫᱤ ᱢᱮ᱾ ᱜᱟᱯᱟᱧ ᱤᱫᱤᱭᱟ᱾ ᱛᱮᱦᱮᱧ ᱫᱚ ᱟᱞᱚᱢ ᱤᱫᱤᱭᱟ᱾ ᱛᱮᱦᱮᱧ ᱥᱚᱢᱚᱭ ᱟᱛᱮᱧ ᱦᱮᱡ ᱟᱠᱟᱱᱟ, ᱤᱧ ᱥᱚᱢᱚᱭ ᱜᱮ ᱵᱟᱹᱧ ᱧᱟᱢᱮᱫ᱾ ᱵᱟᱝᱟ, ᱫᱮᱡᱚᱜ ᱢᱮ᱾ ᱮ ᱜᱚ, ᱮ ᱜᱚ, ᱟᱸᱡᱚᱢ ᱢᱮ, ᱟᱸᱡᱚᱢ, ᱟᱸᱡᱚᱢ, ᱟᱸᱡᱚᱢ᱾ ᱪᱮᱫ? ᱞᱟᱹᱭ ᱢᱮ᱾ ᱪᱮᱫᱟᱜ? ᱦᱟᱥᱟ ᱪᱮᱫ ᱪᱩᱞᱦᱟᱹᱢ ᱛᱟᱯᱟᱜ ᱞᱟᱹᱜᱤᱫ? ᱦᱳᱭ᱾ ᱦᱮᱸ? ᱥᱤᱨᱢᱤᱴ ᱛᱤᱧ ᱵᱮᱱᱟᱣᱟ᱾ ᱥᱤᱨᱢᱤᱴ ᱛᱮ? ᱦᱮᱸ᱾ ᱯᱩᱭᱥᱟᱹ ᱟᱹᱰᱤ ᱜᱟᱱ ᱡᱚᱜ ᱠᱟᱱ ᱛᱟᱢᱟ ᱛᱚ᱾ ᱦᱮᱸ, ᱟᱫᱷᱟ ᱥᱤᱨᱢᱤᱴ ᱛᱟᱦᱮᱸ ᱠᱟᱱ ᱫᱚ, ᱚᱱᱟᱨᱮ ᱵᱟᱹᱞᱤ ᱢᱚᱥᱞᱟ ᱞᱟᱜᱟᱣ ᱠᱟᱛᱮ ᱦᱟᱸᱜ ᱤᱧ ᱵᱮᱱᱟᱣ ᱟᱢᱟ, ᱪᱩᱞᱦᱟᱹᱧ ᱵᱮᱱᱟᱣ ᱟᱢᱟ, ᱢᱮᱱᱠᱷᱟᱱ ᱱᱚᱸᱰᱮ ᱠᱷᱚᱡ ᱫᱚ ᱦᱟᱥᱟ ᱫᱚ ᱟᱞᱚᱢ ᱤᱫᱤᱭᱟ᱾ ᱚᱱᱟ ᱢᱟ ᱦᱚᱞᱟ ᱜᱩᱲᱩ ᱵᱷᱩᱜᱟᱹᱜ ᱤᱧ ᱦᱤᱞᱟᱹᱫ ᱠᱮᱫ ᱫᱚ᱾ ᱚᱱᱟ ᱥᱤᱨᱢᱤᱴ ᱪᱟᱵᱟᱭᱮᱱᱟ᱾ ᱴᱷᱤᱠ ᱜᱮᱭᱟ, ᱛᱚᱵᱮ ᱜᱟᱯᱟ ᱞᱟᱝ ᱟᱹᱜᱩᱭᱟ ᱦᱟᱥᱟ ᱫᱚ᱾ ᱜᱟᱯᱟ ᱠᱚᱫᱚ ᱵᱟᱝᱟ, ᱟᱢ ᱟᱹᱲᱤᱥ ᱜᱮ ᱛᱤᱥ ᱦᱟᱥᱟᱢ ᱟᱹᱜᱩᱣᱟᱹᱧᱟ? ᱛᱚᱵᱮ? ᱛᱚᱵᱮ, ᱛᱚᱵᱮ ᱠᱟᱱᱟ᱾ ᱚᱪᱚᱜ ᱢᱮ ᱫᱚ᱾ ᱮ ᱜᱚ, ᱮ ᱜᱚ᱾ ᱪᱮᱞᱮ ᱜᱚ? ᱦᱮᱸ? ᱨᱩᱣᱟᱹᱲ ᱦᱮᱡ ᱮᱱ ᱫᱚᱢ? ᱨᱩᱣᱟᱹᱲ ᱮᱱᱟᱹᱧ ᱜᱚ᱾ ᱦᱮᱸ? ᱤᱧᱤᱧ ᱞᱟᱹᱭᱮᱫ ᱛᱟᱦᱮᱸᱜᱼᱟ, ᱟᱞᱚᱢ ᱥᱮᱱᱚᱜᱼᱟ, ᱟᱞᱚᱢ ᱥᱮᱱᱚᱜᱼᱟ, ᱵᱤᱧ ᱢᱮᱱᱟᱜ ᱠᱚᱣᱟ, ᱥᱚᱜᱟᱜ ᱟᱢᱟ ᱠᱚ, ᱵᱟᱢ ᱟᱸᱡᱚᱢ ᱞᱮᱜᱼᱟ, ᱩᱴᱷᱟᱹᱣ ᱮᱱᱟᱢ, ᱪᱮᱞᱮᱢ ᱨᱩᱣᱟᱹᱲ ᱦᱮᱡ ᱮᱱᱟ ᱥᱮ? ᱦᱳᱭ, ᱪᱩᱞᱦᱟᱹ ᱠᱚᱫᱚ ᱵᱟᱹᱧ ᱛᱟᱯᱟᱜᱟ, ᱪᱚᱞᱚ ᱞᱟᱝ ᱵᱟᱢ ᱛᱟᱯᱟᱜ? ᱞᱟᱡ ᱵᱤᱭᱮᱱ ᱛᱟᱢᱟ? ᱦᱮᱸ, ᱵᱤᱭᱮᱱ ᱛᱤᱧᱟ᱾ ᱪᱮᱫ ᱮᱢ ᱧᱮᱞᱟ ᱱᱟ ᱢᱟᱥᱮ? ᱢᱚᱴᱷᱮ ᱢᱚᱴᱷᱮ ᱟᱞᱚᱢ ᱠᱩᱞᱤᱧᱟ ᱚᱱᱟ ᱠᱟᱛᱷᱟ ᱠᱚᱫᱚᱧ ᱢᱮᱛᱟᱢ ᱠᱟᱱᱟ᱾ ᱟᱪᱪᱷᱟ᱾ ᱱᱮᱛᱟᱨ ᱠᱚᱲᱟ ᱠᱩᱲᱤ ᱟᱫᱚ ᱢᱟᱥᱮ ᱪᱮᱫ ᱮᱢ ᱞᱟᱹᱭᱟ? ᱪᱮᱫ ᱪᱤᱠᱟᱹᱭᱮᱱ ᱛᱮ? ᱪᱮᱫ ᱪᱤᱠᱟᱹᱭᱮᱱᱟ? ᱦᱮᱸ? ᱚᱸᱰᱮ ᱠᱚ ᱠᱷᱤᱞᱰᱩ ᱠᱷᱟᱢᱰᱟᱜ ᱠᱟᱱᱟ᱾ ᱤᱥᱤ, ᱠᱷᱤᱞᱰᱩ ᱠᱷᱟᱢᱰᱟᱣᱟ? ᱟᱫᱚ? ᱧᱮᱞ ᱠᱟᱣᱱᱟᱢ ᱛᱚᱵᱮ? ᱯᱩᱨᱟᱹ ᱧᱮᱞ ᱠᱟᱣᱱᱟ ᱥᱮ᱾ ᱪᱮᱫ ᱮᱢ ᱧᱮᱞ ᱮᱱᱟ? ᱵᱷᱟᱹᱜᱤ ᱴᱷᱤᱠ ᱞᱟᱹᱭᱟᱹᱧ ᱢᱮᱥᱮ᱾ ᱞᱟᱹᱭᱟᱢᱟᱹᱧ? ᱦᱳᱭ᱾ ᱟᱸᱡᱚᱢ ᱥᱟᱱᱟᱭᱮᱫ ᱢᱮᱭᱟ? ᱦᱳᱭ᱾ ᱨᱟᱹᱯᱩᱫ ᱚᱲᱟᱜ ᱨᱮ ᱠᱚᱸᱜ ᱠᱚ ᱮᱱᱮᱡ ᱠᱟᱱ᱾ ᱟᱭᱳ ᱱᱟ!